ᱡᱚᱦᱟᱨ ᱜᱮ᱾ ᱱᱚᱰᱮ ᱫᱚᱯᱮ ᱧᱮᱞ ᱧᱟᱢᱮᱫ ᱛᱟᱵᱚᱱᱟ, ᱦᱟᱱᱛᱮ ᱥᱴᱮᱡ ᱦᱮᱱᱟᱜ ᱟᱠᱟᱫᱟ ᱟᱨ ᱱᱚᱛᱮ ᱫᱚ ᱦᱚᱲ ᱠᱚ ᱫᱩᱲᱩᱵ ᱵᱟᱲᱟ ᱟᱠᱟᱱᱟ᱾ ᱮᱠ ᱠᱟᱛᱷᱟᱭ ᱱᱚᱰᱮ ᱫᱚ ᱫᱚᱨᱵᱟᱨ ᱪᱟᱹᱴᱟᱹᱱᱤ ᱠᱟᱱᱟ ᱞᱩᱜᱩᱵᱩᱨᱩ ᱨᱮᱱᱟᱜ᱾ ᱟᱨ ᱫᱚᱨᱵᱟᱨ ᱪᱟᱹᱴᱟᱹᱱᱤ ᱨᱮᱜᱮ ᱦᱟᱸᱜ ᱱᱚᱰᱮ ᱢᱤᱫᱴᱮᱱ ᱛᱷᱟᱱ ᱦᱮᱱᱟᱜ ᱟᱠᱟᱫᱟ ᱟᱨ ᱥᱟᱭᱤᱰ ᱨᱮ ᱦᱟᱸᱜ ᱚᱸᱰᱮ ᱵᱟᱨᱭᱟ ᱯᱮᱭᱟ ᱛᱷᱟᱱ ᱦᱮᱱᱟᱜ ᱟᱠᱟᱫᱟ᱾ ᱟᱫᱚ ᱜᱚᱢᱠᱮᱭᱟᱜ ᱯᱟᱹᱦᱤᱞ ᱨᱮ ᱟᱢᱟᱜ ᱩᱯᱨᱩᱢ ᱞᱟᱹᱭ ᱢᱮ ᱜᱚᱢᱠᱮ᱾ ᱤᱧᱟᱹᱜ ᱧᱩᱛᱩᱢ ᱫᱚ ᱱᱟᱦᱟᱜ ᱥᱩᱨᱮᱱᱫᱨᱚ ᱴᱩᱰᱩ, ᱤᱧ ᱫᱚ ᱱᱟᱦᱟᱜ ᱞᱩᱜᱩᱵᱩᱨᱩ ᱜᱚᱰᱮᱛ᱾ ᱜᱚᱰᱮᱛ ᱠᱟᱱᱟᱢ? ᱦᱮᱸ᱾ ᱟᱪᱪᱷᱟ, ᱱᱚᱰᱮ ᱟᱪᱪᱷᱟ ᱪᱮᱫ ᱠᱚ ᱵᱚᱸᱜᱟ ᱛᱷᱟᱱ ᱦᱮᱱᱟᱜ ᱟᱠᱟᱫ ᱛᱟᱵᱚᱱᱟ ᱟᱨ ᱪᱮᱫ ᱞᱮᱠᱟ ᱠᱟᱹᱢᱤ ᱦᱚᱨᱟ ᱦᱩᱭᱩᱜ ᱠᱟᱱᱟ, ᱚᱱᱟ ᱛᱷᱚᱲᱟ ᱥᱚᱢᱵᱚᱱᱫᱷᱮ ᱞᱟᱹᱭ ᱢᱮ᱾ ᱱᱚᱰᱮ ᱱᱟᱦᱟᱜ ᱱᱚᱝᱠᱟ ᱠᱟᱱᱟ ᱛᱟᱵᱚᱱ, ᱚᱱᱠᱟ ᱫᱚ ᱟᱵᱚᱣᱟᱜ ᱢᱩᱬᱩᱫ ᱵᱚᱸᱜᱟ ᱛᱷᱟᱱ ᱫᱚ ᱱᱟᱦᱟᱜ ᱡᱟᱦᱟᱸ ᱞᱩᱜᱩ ᱵᱟᱵᱟᱣᱟᱜ ᱫᱷᱤᱨᱤ ᱫᱚᱲᱟᱱ, ᱚᱱᱟ ᱫᱚ ᱫᱚᱨᱵᱟᱨ ᱪᱟᱹᱴᱟᱹᱱᱤ ᱠᱷᱚᱱᱟᱜ ᱮᱭᱟᱭ ᱵᱩᱨᱩ ᱯᱟᱨᱚᱢ ᱠᱟᱛᱮ 7 ᱠᱤᱞᱳᱢᱤᱴᱟᱨ ᱥᱟᱺᱜᱤᱧ ᱨᱮ ᱞᱩᱜᱩ ᱫᱚᱞᱟᱱ ᱢᱮᱱᱟᱜᱼᱟ᱾ ᱟᱪᱪᱷᱟ᱾ ᱚᱸᱰᱮ ᱜᱮ ᱱᱟᱦᱟᱜ ᱟᱡᱟᱜ ᱚᱥᱚᱞ ᱛᱷᱟᱱ ᱫᱚ᱾ ᱢᱮᱱᱠᱷᱟᱱ ᱱᱚᱰᱮ ᱫᱚᱨᱵᱟᱨ ᱪᱟᱹᱴᱟᱹᱱᱤ ᱨᱮ ᱚᱱᱟ ᱞᱟᱹᱜᱤᱫ ᱛᱮ ᱵᱚᱸᱜᱟ ᱛᱷᱟᱱ ᱱᱚᱰᱮ ᱵᱚᱱ ᱛᱷᱟᱯᱚᱱ ᱟᱠᱟᱫᱟ᱾ ᱦᱮᱸ᱾ ᱡᱮ ᱟᱵᱚᱨᱮᱱ ᱟᱹᱰᱤ ᱟᱭᱢᱟ ᱦᱚᱲ ᱠᱚ, ᱚᱠᱚᱭ ᱪᱚ ᱦᱟᱲᱟᱢ ᱫᱩᱲᱩᱢ ᱱᱚᱝᱠᱟ ᱢᱮᱱᱟᱜ ᱟᱠᱟᱫ ᱵᱚᱱ ᱜᱮᱭᱟ, ᱵᱚᱭᱚᱥ ᱠᱚ ᱦᱩᱭ ᱟᱠᱟᱱᱟ, ᱟᱨ ᱚᱠᱚᱭ ᱪᱚ ᱵᱟᱵᱚᱱ ᱨᱟᱠᱟᱵ ᱫᱟᱲᱮᱭᱟᱜᱼᱟ ᱵᱩᱨᱩ ᱨᱮ, ᱚᱱᱠᱟᱱ ᱠᱚ ᱞᱟᱹᱜᱤᱫ ᱛᱮᱫᱚ ᱱᱚᱰᱮ ᱜᱮ ᱞᱩᱜᱩ ᱵᱟᱵᱟ, ᱞᱩᱜᱩ ᱟᱭᱳ, ᱜᱷᱟᱱᱴᱟ ᱵᱟᱲᱮ ᱵᱟᱵᱟ, ᱜᱷᱟᱱᱴᱟ ᱵᱟᱲᱮ ᱟᱭᱳ ᱥᱟᱶᱛᱮ ᱠᱩᱲᱤ ᱠᱤᱱ ᱵᱩᱨᱩ ᱡᱟᱦᱟᱸ ᱢᱮᱱᱟᱜᱼᱟ, ᱩᱱᱠᱩ ᱧᱩᱛᱩᱢ ᱛᱮ ᱱᱚᱰᱮ ᱛᱷᱟᱯᱚᱱ ᱟᱠᱟᱱᱟ᱾ ᱟᱫᱚ ᱩᱱᱠᱩ ᱫᱚ ᱱᱟᱜ ᱡᱟᱦᱟᱸ ᱵᱩᱨᱩ ᱪᱚᱴ ᱛᱮ ᱵᱟᱵᱚᱱ ᱨᱟᱠᱟᱵ ᱫᱟᱲᱮᱭᱟᱜᱼᱟ, ᱩᱱᱠᱩ ᱫᱚ ᱱᱚᱰᱮ ᱵᱚᱱ ᱵᱚᱸᱜᱟ ᱵᱩᱨᱩᱭᱟ᱾ ᱟᱪᱪᱷᱟ, ᱟᱨ ᱱᱚᱛᱮ ᱨᱮᱧ ᱧᱮᱞ ᱮᱫᱟ ᱟᱨᱦᱚᱸ ᱠᱚᱭᱮᱠᱴᱤ ᱤᱭᱟᱹ ᱦᱮᱱᱟᱜ ᱟᱠᱟᱫᱟ, ᱦᱚᱸᱜᱼᱚ ᱱᱤᱭᱟᱹ ᱱᱟᱠᱷᱟ ᱨᱮ ᱡᱮᱢᱚᱱ ᱠᱚ ᱚᱱᱛᱮ ᱨᱮᱦᱚᱸ ᱵᱚᱸᱜᱟ ᱵᱩᱨᱩ ᱪᱟᱞᱟᱜ ᱠᱟᱱᱟ, ᱚᱱᱟ ᱠᱚᱫᱚ ᱪᱮᱫ ᱠᱚ ᱛᱷᱟᱱ ᱠᱟᱱᱟ? ᱱᱚᱰᱮ ᱫᱚ ᱟᱵᱚ ᱫᱚ ᱡᱟᱦᱟᱸ ᱞᱮᱠᱟ ᱥᱟᱱᱛᱟᱲ ᱥᱟᱶᱛᱟ ᱨᱮᱫᱚ ᱢᱤᱫᱴᱟᱝ ᱟᱹᱛᱩ ᱜᱚᱨᱟᱢ ᱵᱚ ᱵᱮᱱᱟᱣᱟ ᱛᱚ, ᱢᱤᱫᱴᱤᱡ ᱜᱚᱨᱟᱢ ᱛᱟᱦᱮᱱᱟ ᱛᱟᱵᱚᱱ᱾ ᱜᱚᱨᱟᱢ ᱨᱮ ᱟᱵᱚᱨᱮᱱ ᱜᱚᱨᱟᱢ ᱵᱚᱸᱜᱟ ᱠᱚ ᱢᱮᱱᱟᱜ ᱟᱠᱟᱫ ᱠᱚᱣᱟ, ᱟᱹᱛᱩ ᱨᱤᱱ, ᱦᱮᱸ ᱪᱮ? ᱜᱚᱨᱟᱢ ᱵᱚᱸᱜᱟ ᱠᱚ ᱟᱨ ᱱᱚᱣᱟ ᱥᱤᱢᱟᱹ ᱥᱟᱹᱲᱮ ᱵᱚᱸᱜᱟ ᱠᱚ ᱢᱮᱱᱟᱜ ᱟᱠᱟᱫ ᱠᱚᱣᱟ᱾ ᱩᱱᱠᱩ ᱠᱚ ᱱᱚᱰᱮ ᱫᱚ ᱡᱚᱛᱚ ᱡᱟᱦᱟᱸ ᱞᱮᱠᱟ ᱵᱩᱨᱩ ᱵᱚᱸᱜᱟ ᱦᱚᱸ ᱢᱮᱱᱟᱜ ᱟᱠᱟᱫ ᱠᱚᱣᱟ, ᱩᱱᱠᱩ ᱵᱚᱸᱜᱟ ᱠᱚ ᱱᱚᱛᱮ ᱨᱮᱫᱚ ᱢᱮᱱᱟᱜ ᱟᱠᱟᱫ ᱠᱚ ᱛᱟᱵᱚᱱᱟ᱾ ᱟᱪᱪᱷᱟ, ᱟᱪᱪᱷᱟ᱾ ᱟᱫᱚ ᱡᱟᱦᱟᱸᱭ ᱜᱮ ᱡᱟᱦᱟᱸ ᱞᱮᱠᱟ ᱢᱟᱱᱟᱣ ᱵᱟᱛᱟᱣ, ᱩᱱᱤ ᱢᱟᱱᱟᱣ ᱫᱟᱲᱮᱭᱟᱜᱼᱟ, ᱵᱟᱛᱟᱣ ᱫᱟᱲᱮᱭᱟᱜᱼᱟ, ᱚᱱᱟ ᱨᱮᱱᱟᱜ ᱢᱮᱱ ᱠᱟᱛᱷᱟ, ᱠᱚᱱᱥᱮᱯᱴ᱾ ᱦᱮᱸ, ᱦᱮᱸ᱾ ᱟᱨ ᱛᱟᱦᱚᱞᱮ ᱡᱟᱦᱮᱨ ᱟᱭᱳ, ᱛᱟᱨᱯᱚᱨ ᱢᱟᱨᱟᱝ ᱵᱩᱨᱩ ᱟᱜ ᱛᱷᱟᱱ ᱢᱮᱱᱟᱜᱼᱟ ᱥᱮ ᱵᱟᱝ ᱚᱸᱰᱮ? ᱢᱟᱨᱟᱝ ᱵᱩᱨᱩ ᱫᱚ ᱱᱚᱰᱮ ᱢᱮᱱᱟᱭᱟ᱾ ᱚ, ᱱᱚᱰᱮ ᱜᱮ ᱦᱮᱱᱟᱭᱟ ᱩᱱᱤ ᱫᱚ? ᱩᱱᱤ ᱫᱚ ᱢᱟᱨᱟᱝ ᱵᱩᱨᱩ ᱫᱚ ᱜᱚᱴᱟ ᱜᱮ ᱛᱟᱦᱮᱱᱟᱭ, ᱩᱱᱤ ᱫᱚ ᱟᱡ ᱜᱮ ᱥᱟᱹᱠᱷᱤ ᱥᱚᱵᱷᱟ ᱞᱮᱠᱟ ᱛᱟᱦᱮᱱᱟ᱾ ᱟᱪᱪᱷᱟ᱾ ᱛᱮᱦᱮᱧ ᱱᱚᱰᱮ ᱞᱩᱜᱩ ᱵᱟᱵᱟ, ᱞᱩᱜᱩ ᱟᱭᱳ, ᱜᱷᱟᱱᱴᱟ ᱵᱟᱲᱮ ᱵᱟᱵᱟ, ᱜᱷᱟᱱᱴᱟ ᱵᱟᱲᱮ ᱟᱭᱳ, ᱩᱱᱠᱩ ᱥᱟᱶᱛᱮ ᱟᱡ ᱫᱚ ᱱᱚᱰᱮ ᱢᱮᱱᱟᱭᱟ ᱥᱟᱹᱠᱷᱤ ᱥᱚᱵᱷᱟ ᱞᱮᱠᱟ᱾ ᱟᱨ ᱡᱟᱦᱮᱨ ᱟᱭᱳ ᱛᱟᱦᱚᱞᱮ? ᱡᱟᱦᱮᱨ ᱟᱭᱳ ᱫᱚ ᱱᱟᱦᱟᱜ ᱵᱟᱝᱜᱮ, ᱡᱟᱦᱮᱨ ᱟᱭᱳ ᱫᱚ ᱡᱟᱦᱮᱨ ᱨᱮ᱾ ᱟᱪᱪᱷᱟ, ᱟᱪᱪᱷᱟ᱾ ᱡᱟᱦᱮᱨ ᱟᱭᱳ ᱴᱷᱟᱶ ᱫᱚ ᱡᱟᱦᱮᱨ ᱨᱮ ᱠᱟᱱᱟ᱾ ᱦᱮᱸ᱾ ᱡᱚᱛᱚ ᱦᱚᱲ ᱜᱮ ᱟᱵᱚᱨᱮᱱ ᱡᱟᱦᱟᱸ ᱛᱤᱱᱟᱹᱜ ᱜᱮ ᱵᱚᱸᱜᱟ ᱵᱩᱨᱩ ᱠᱚ ᱢᱮᱱᱟᱜ ᱟᱠᱟᱫ ᱠᱚᱣᱟ, ᱟᱯᱟᱱ ᱟᱹᱯᱤᱱ ᱴᱷᱟᱶ, ᱡᱟᱦᱟᱸ ᱞᱮᱠᱟ ᱥᱤᱢᱟᱹ ᱥᱟᱹᱲᱮ ᱠᱚ ᱢᱮᱱᱟᱜ ᱠᱚᱣᱟ, ᱩᱱᱠᱩ ᱫᱚ ᱥᱤᱢᱟᱹ ᱠᱚ ᱧᱮᱞᱟ᱾ ᱟᱪᱪᱷᱟ, ᱟᱪᱪᱷᱟ᱾ ᱦᱮᱸ ᱥᱮ? ᱚᱱᱠᱟ ᱜᱮ ᱢᱮᱱᱟᱜ ᱠᱚᱣᱟ ᱡᱟᱦᱟᱸ ᱞᱮᱠᱟ ᱥᱮᱸᱫᱽᱨᱟ ᱵᱚᱸᱜᱟ ᱠᱚ, ᱩᱱᱠᱩ ᱫᱚ ᱡᱟᱦᱮᱨ ᱨᱮᱵᱚ ᱛᱷᱟᱯᱚᱱ ᱠᱚᱣᱟ᱾ ᱚᱱᱠᱟ ᱜᱮ ᱟᱠᱚ᱾ ᱟᱪᱪᱷᱟ, ᱱᱚᱰᱮ ᱦᱚᱸ ᱤᱭᱟᱹ ᱧᱮᱞ ᱠᱮᱫᱟ, ᱮᱴᱟᱜ ᱥᱮᱨᱢᱟ ᱠᱚᱨᱮᱧ ᱧᱮᱞ ᱵᱟᱲᱟ ᱠᱟᱫᱟ, ᱦᱮᱡ ᱵᱟᱲᱟ ᱠᱟᱱᱟ, ᱡᱟᱦᱟᱸ ᱯᱷᱚᱞ ᱰᱚᱞ ᱠᱚ ᱥᱮ ᱚᱱᱟ ᱱᱟᱨᱠᱮᱞ ᱠᱚᱦᱚᱸ ᱵᱚᱸᱜᱟ ᱵᱩᱨᱩ ᱠᱟᱱ ᱛᱟᱦᱮᱸᱱᱟ᱾ ᱱᱤᱭᱟᱹ ᱵᱚᱪᱷᱚᱨ ᱫᱚ ᱠᱤᱱᱛᱩ ᱚᱱᱟ ᱵᱟᱹᱧ ᱧᱮᱞ ᱧᱟᱢ ᱞᱮᱫᱟ᱾ ᱦᱮᱸ, ᱟᱫᱚ ᱱᱚᱣᱟ ᱫᱚ ᱱᱚᱝᱠᱟ ᱛᱟᱦᱮᱸ ᱠᱟᱱᱟ, ᱯᱟᱹᱦᱤᱞ ᱞᱟᱦᱟ ᱛᱮᱫᱚ ᱟᱵᱚ ᱱᱚᱰᱮ ᱯᱟᱹᱦᱤᱞ ᱵᱤᱦᱟᱨ ᱯᱚᱱᱚᱛ ᱨᱮᱵᱚ ᱛᱟᱦᱮᱸ ᱠᱟᱱᱟ ᱛᱚ, ᱩᱱ ᱚᱠᱛᱚ ᱫᱚ ᱞᱩᱜᱩ ᱵᱩᱨᱩ ᱜᱷᱟᱱᱴᱟ ᱵᱟᱲᱤ ᱫᱚ ᱟᱵᱚ ᱫᱚ ᱠᱩᱫᱩᱢ ᱨᱮ, ᱠᱟᱹᱦᱱᱤ ᱨᱮ, ᱥᱮᱨᱮᱧ ᱨᱮ, ᱫᱩᱨᱟᱹᱝ ᱨᱮ, ᱵᱟᱠᱷᱮᱬ ᱨᱮ, ᱵᱤᱱᱛᱤ ᱨᱮᱜᱮ ᱵᱚᱱ ᱧᱩᱢ ᱧᱟᱢᱮᱫ ᱛᱟᱦᱮᱸ ᱠᱟᱱᱟ᱾ ᱢᱮᱱᱠᱷᱟᱱ ᱱᱤᱛᱚᱜ ᱟᱵᱚ ᱵᱚᱱ ᱵᱟᱰᱟᱭ ᱠᱮᱫᱟ ᱡᱮ ᱱᱚᱣᱟ ᱜᱮ ᱞᱩᱜᱩ ᱵᱩᱨᱩ ᱜᱷᱟᱱᱴᱟ ᱵᱟᱲᱤ ᱠᱟᱱᱟ, ᱥᱟᱹᱨᱤᱜᱮ ᱱᱚᱰᱮ ᱜᱮ ᱞᱩᱜᱩ ᱵᱟᱵᱟ ᱟᱜ ᱟᱹᱭᱩᱨ ᱛᱮ ᱱᱚᱣᱟ ᱫᱚᱨᱵᱟᱨ ᱪᱟᱹᱴᱟᱹᱱᱤ ᱨᱮᱜᱮ ᱟᱵᱚᱨᱮᱱ ᱦᱟᱯᱲᱟᱢ ᱠᱚ 12 ᱥᱮᱨᱢᱟ ᱠᱚ ᱟᱪᱟᱨ ᱵᱤᱪᱟᱹᱨ ᱞᱮᱫ ᱛᱟᱦᱮᱸ ᱠᱟᱱᱟ᱾ ᱟᱨ ᱟᱵᱚᱣᱟᱜ ᱱᱚᱜᱼᱚᱭ ᱥᱟᱶᱛᱟ ᱨᱮᱭᱟᱜ ᱡᱟᱦᱟᱸ ᱞᱮᱠ ᱱᱮᱢᱟᱪᱟᱨ, ᱟᱵᱚᱣᱟᱜ ᱵᱚᱸᱜᱟ ᱥᱮᱨᱣᱟ ᱠᱚ, ᱟᱵᱚᱣᱟᱜ ᱯᱚᱨᱚᱵᱽ ᱯᱩᱱᱟᱹᱭ ᱠᱚ, ᱪᱷᱩᱛ ᱨᱮ, ᱪᱷᱟᱹᱴᱭᱟᱹᱨ ᱨᱮ, ᱵᱷᱟᱸᱰᱟᱱ ᱨᱮ, ᱵᱟᱯᱞᱟ ᱨᱮ, ᱱᱚᱣᱟ ᱠᱚᱠᱚ ᱢᱤᱞᱚᱱ ᱜᱚᱴᱟ ᱞᱮᱫ ᱛᱟᱦᱮᱸ ᱠᱟᱱᱟ᱾ ᱟᱫᱚ ᱚᱱᱟᱛᱮ ᱯᱟᱹᱦᱤᱞ ᱫᱚ ᱱᱚᱝᱠᱟ ᱛᱟᱦᱮᱸ ᱠᱟᱱᱟ, ᱮᱛᱚᱦᱚᱵ ᱡᱮ ᱩᱱᱟᱹᱜ ᱵᱟᱝ ᱠᱚ ᱵᱟᱲᱟᱭ ᱞᱮᱫ ᱛᱟᱠᱚᱣᱟ, ᱡᱟᱦᱟᱸ ᱞᱮᱠᱟ ᱠᱟᱛᱮ ᱜᱮ ᱱᱚᱛᱮᱱᱟᱜ ᱵᱚᱸᱜᱟ ᱵᱩᱨᱩ ᱠᱚ ᱮᱦᱚᱵ ᱞᱮᱫᱟ, ᱦᱚᱲ ᱦᱚᱯᱚᱱ ᱠᱚ ᱡᱟᱣᱨᱟ ᱠᱮᱫ ᱠᱚᱣᱟ᱾ ᱢᱮᱱᱠᱷᱟᱱ ᱱᱤᱛᱚᱜ ᱫᱚᱵᱚᱱ ᱵᱟᱰᱟᱭᱮᱫᱟ ᱡᱮ ᱵᱟᱝᱜᱮ ᱥᱟᱹᱨᱤᱜᱮ ᱟᱵᱚᱣᱟᱜ ᱫᱚ ᱱᱟᱨᱠᱳᱲ ᱠᱚ, ᱞᱟᱹᱰᱩ ᱠᱚ, ᱠᱮᱞᱟ ᱠᱚᱫᱚ ᱟᱵᱚᱣᱟᱜ ᱵᱚᱸᱜᱟ ᱵᱩᱨᱩ ᱫᱚ ᱵᱟᱝ ᱠᱟᱱᱟ᱾ ᱵᱟᱝ ᱠᱟᱱᱟ᱾ ᱚᱱᱟ ᱤᱫᱤ ᱠᱟᱛᱮ ᱱᱤᱛᱚᱜ ᱫᱚ ᱟᱵᱚᱨᱮᱱ ᱡᱟᱦᱟᱸ ᱵᱚᱸᱜᱟ ᱵᱩᱨᱩ ᱠᱚ ᱵᱚᱫᱷᱟᱣᱟ, ᱡᱟᱦᱟᱸ ᱞᱮᱠᱟ ᱞᱩᱜᱩ ᱵᱟᱵᱟ ᱫᱚ ᱢᱤᱫᱴᱮᱱ ᱢᱟᱹᱱᱢᱤ ᱨᱩᱯ ᱛᱮ ᱟᱵᱚ ᱠᱚ ᱛᱟᱞᱟᱨᱮ ᱦᱮᱡ ᱞᱮᱱᱟᱭ, ᱤᱱᱟᱹᱠᱷᱟᱱ ᱢᱟᱹᱱᱢᱤ ᱨᱩᱯ ᱛᱮ ᱦᱮᱡ ᱞᱮᱱᱠᱷᱟᱱ ᱚᱱᱟ ᱞᱟᱹᱜᱤᱫ ᱛᱮ ᱟᱡ ᱞᱟᱹᱜᱤᱫ ᱛᱮᱫᱚ ᱜᱩᱲ, ᱛᱟᱵᱮᱱ, ᱪᱷᱳᱞᱟ ᱞᱚᱦᱚᱫ, ᱥᱟᱶᱛᱮ ᱡᱟᱦᱟᱸ ᱢᱮᱱᱟᱜᱼᱟ ᱫᱷᱩᱯ ᱫᱤᱭᱟᱹᱲᱟ ᱢᱮᱱᱟᱜᱼᱟ, ᱚᱱᱟ ᱟᱫᱣᱟ ᱪᱟᱣᱞᱮ ᱠᱚ, ᱪᱮ ᱥᱩᱞᱛᱟᱹ ᱵᱟᱹᱛᱤ ᱠᱚ ᱢᱮᱱᱟᱜᱼᱟ, ᱱᱚᱣᱟ ᱠᱚᱛᱮ ᱵᱚᱱ ᱯᱮᱨᱮᱡ ᱩᱢᱟᱹᱨᱮᱫ ᱠᱚᱣᱟ᱾ ᱟᱪᱪᱷᱟ, ᱟᱨ ᱢᱤᱫᱴᱮᱱ ᱠᱟᱛᱷᱟ ᱦᱟᱸᱜ, ᱟᱭᱢᱟ ᱫᱤᱥᱚᱢ ᱠᱷᱚᱱ ᱠᱚ ᱦᱤᱡᱩᱜ ᱠᱟᱱ ᱛᱟᱵᱚᱱᱟ, ᱟᱵᱚ ᱤᱱᱰᱤᱭᱟ ᱢᱟ ᱵᱚᱴᱮ ᱜᱮ, ᱚᱱᱟ ᱥᱟᱶ ᱥᱟᱶᱛᱮ ᱵᱟᱝᱞᱟᱫᱮᱥ, ᱱᱮᱯᱟᱞ, ᱵᱷᱩᱴᱟᱱ ᱠᱷᱚᱱ ᱦᱚᱸ ᱵᱚᱞᱮ ᱠᱚ ᱦᱚᱲ ᱠᱚ ᱦᱤᱡᱩᱜ ᱠᱟᱱ ᱛᱟᱵᱚᱱᱟ᱾ ᱟᱵᱟᱨ ᱢᱤᱫ ᱵᱟᱨ ᱦᱚᱲ ᱫᱚ ᱦᱚᱭᱛᱳ ᱵᱟᱝ ᱠᱚ ᱵᱟᱲᱟᱭ ᱛᱟᱵᱚᱱᱟ, ᱩᱱᱠᱩ ᱫᱚ ᱵᱟᱝ ᱠᱚ ᱦᱮᱡ ᱫᱟᱲᱮᱭᱟᱜ ᱠᱟᱱᱟ᱾ ᱚᱠᱚᱭ ᱠᱚ ᱦᱟᱸᱜ ᱵᱟᱝ ᱠᱚ ᱵᱟᱰᱟᱭᱟ ᱱᱚᱰᱮᱱᱟᱜ ᱡᱟᱭᱜᱟ ᱵᱟᱵᱚᱫ ᱛᱮ, ᱩᱱᱠᱩ ᱵᱟᱵᱚᱫ ᱛᱮ ᱞᱟᱹᱭ ᱠᱚ ᱢᱮ, ᱱᱤᱭᱟᱹ ᱚᱠᱟ ᱫᱤᱱ ᱦᱤᱞᱳᱜ ᱢᱟᱱᱮ ᱯᱨᱚᱛᱤ ᱥᱮᱨᱢᱟ ᱵᱚᱱ ᱵᱚᱸᱜᱟ ᱵᱩᱨᱩᱭᱮᱫᱟ? ᱱᱚᱣᱟ ᱫᱚ ᱟᱹᱞᱤᱧ ᱟᱹᱰᱤ ᱟᱭᱢᱟ ᱚᱱᱠᱟ ᱫᱚ ᱥᱳᱥᱟᱞ ᱢᱤᱰᱤᱭᱟ ᱠᱚᱨᱮ ᱦᱚᱸᱞᱤᱧ ᱞᱟᱹᱭ ᱟᱠᱟᱫᱟ, ᱟᱨ ᱵᱚᱪᱷᱚᱨ ᱜᱮ ᱟᱹᱞᱤᱧ ᱫᱤᱥᱚᱢ ᱞᱤᱧ ᱫᱟᱬᱟᱱᱟ, ᱟᱨ ᱟᱹᱞᱤᱧ ᱫᱚ ᱫᱤᱥᱚᱢ ᱦᱚᱲᱞᱤᱧ ᱢᱮᱛᱟ ᱠᱚᱣᱟ, ᱫᱮᱞᱟᱵᱚᱱ ᱥᱚᱦᱨᱟᱭ ᱵᱚᱸᱜᱟ ᱠᱩᱱᱟᱹᱢᱤ ᱞᱩᱜᱩ ᱵᱩᱨᱩ ᱜᱷᱟᱱᱴᱟ ᱵᱟᱲᱮ ᱫᱷᱚᱨᱚᱢ ᱜᱟᱲ ᱫᱚᱨᱵᱟᱨ ᱪᱟᱹᱴᱟᱹᱱᱤ, ᱟᱨ ᱫᱚᱨᱵᱟᱨ ᱪᱟᱹᱴᱟᱹᱱᱤ ᱨᱮ ᱡᱮᱜᱮᱛ ᱡᱟᱠᱟᱛ ᱨᱮᱱ ᱥᱟᱱᱛᱟᱲ ᱦᱚᱯᱚᱱ ᱠᱚ ᱡᱟᱣᱨᱟᱜᱼᱟ, ᱟᱨ ᱟᱵᱚᱣᱟᱜ ᱥᱟᱶᱦᱮᱫ, ᱯᱟᱹᱨᱥᱤ, ᱞᱟᱠᱪᱟᱨ ᱟᱨ ᱟᱵᱚᱣᱟᱜ ᱱᱚᱣᱟ ᱥᱟᱨᱱᱟ ᱫᱷᱚᱨᱚᱢ ᱠᱚ ᱪᱮᱫ ᱞᱮᱠᱟ ᱠᱟᱛᱮ ᱱᱟᱯᱟᱭ ᱰᱟᱦᱟᱨ ᱛᱮᱵᱚ ᱰᱟᱦᱟᱨᱟᱣᱟ᱾ ᱟᱪᱪᱷᱟ, ᱦᱳᱭ, ᱟᱨ ᱥᱚᱦᱨᱟᱭ ᱠᱩᱱᱟᱹᱢᱤ, ᱟᱫᱚ ᱦᱟᱸᱜ ᱡᱚᱛᱚ ᱡᱟᱭᱜᱟ ᱨᱮᱱ ᱫᱚ ᱦᱟᱸᱜ ᱥᱟᱱᱛᱟᱲ ᱥᱚᱦᱨᱟᱭ ᱠᱩᱱᱟᱹᱢᱤ ᱫᱚ ᱵᱟᱵᱚᱱ ᱵᱩᱡᱽ ᱮᱫᱟ᱾ ᱡᱮᱢᱚᱱ ᱵᱟᱝᱞᱟᱫᱮᱥ ᱫᱚ ᱦᱟᱸᱜ ᱩᱱᱠᱩ ᱫᱚ ᱦᱟᱸᱜ ᱵᱟᱝᱞᱟ ᱛᱮ ᱦᱟᱸᱜ ᱠᱚ ᱤᱭᱟᱹᱭᱮᱫᱟ, ᱱᱮᱯᱟᱞ ᱨᱮᱱ ᱫᱚ ᱦᱟᱸᱜ ᱱᱮᱯᱟᱞᱤ ᱛᱮᱠᱚ ᱤᱭᱟᱹᱣ ᱠᱟᱱᱟ, ᱢᱟᱱᱮ ᱯᱨᱚᱪᱚᱞᱚᱱ ᱠᱟᱱᱟ ᱟᱨᱠᱤ, ᱡᱟᱦᱟᱸ ᱵᱚᱱ ᱢᱮᱱᱟ᱾ ᱮᱵᱟᱨ ᱢᱟᱱᱮ ᱢᱤᱫᱴᱮᱱ ᱤᱭᱩᱱᱤᱠ ᱢᱤᱫᱴᱮᱱ ᱦᱤᱱᱫᱤ ᱛᱮ, ᱤᱝᱞᱤᱥ ᱛᱮ ᱢᱮᱱ ᱢᱮ, ᱤᱝᱞᱤᱥ ᱚᱱᱟᱛᱮ᱾ ᱱᱚᱝᱠᱟ ᱠᱟᱱᱟ, ᱧᱮᱞ ᱵᱤᱱ ᱦᱟᱸᱜ, ᱦᱮᱸ ᱪᱮ, ᱟᱵᱚᱣᱟᱜ ᱫᱚ ᱟᱭᱢᱟ ᱡᱮᱜᱮᱛ ᱨᱮ ᱢᱮᱱᱟᱜ ᱟᱠᱟᱫ ᱵᱚᱱᱟ ᱛᱚ, ᱟᱭᱢᱟ ᱯᱚᱱᱚᱛ ᱨᱮ, ᱦᱮᱸ᱾ ᱢᱮᱱᱠᱷᱟᱱ ᱡᱚᱛᱚᱣᱟᱜ ᱛᱮᱵᱚ ᱡᱩᱫᱟᱹ ᱟᱠᱟᱱᱟ᱾ ᱦᱳᱭ᱾ ᱨᱚᱲ ᱦᱚᱸ ᱛᱟᱵᱚ ᱡᱩᱫᱟᱹ ᱟᱠᱟᱱᱟ᱾ ᱵᱟᱹᱥᱤ ᱥᱤᱧ ᱪᱟᱸᱫᱚ ᱦᱚᱸ ᱢᱮᱱ ᱟᱠᱟᱫᱟ, ᱵᱷᱟᱨᱚᱛ ᱫᱤᱥᱚᱢ ᱛᱟᱞᱟᱨᱮ ᱟᱵᱚ ᱢᱮᱱᱟᱜ ᱵᱚᱱ ᱫᱟᱫᱟ ᱟᱵᱚ ᱞᱮᱠᱟᱜᱮ᱾ ᱦᱮᱸ ᱪᱮ? ᱨᱟᱭ ᱦᱚᱸ ᱛᱟᱵᱚ ᱢᱤᱫ ᱜᱮᱭᱟ᱾ ᱦᱮᱸ ᱪᱮ? ᱦᱮᱸ᱾ ᱨᱟᱭ ᱦᱚᱸ ᱛᱟᱵᱚ ᱢᱤᱫ ᱜᱮᱭᱟ, ᱨᱚᱲ ᱦᱚᱸ ᱛᱟᱵᱚ ᱢᱤᱫ ᱜᱮᱭᱟ, ᱪᱮᱫᱟᱜ ᱵᱟᱵᱚ ᱢᱤᱫᱚᱜ ᱫᱟᱫᱟ ᱚᱞᱚᱜ ᱯᱚᱲᱦᱚᱱ ᱨᱮ? ᱱᱚᱣᱟ ᱠᱤᱱ ᱢᱮᱱ ᱟᱠᱟᱫᱟ ᱥᱮ? ᱟᱫᱚ ᱚᱱᱟᱛᱮ ᱱᱟᱦᱟᱜ ᱱᱚᱣᱟ ᱫᱚ ᱡᱩᱫᱟᱹ ᱟᱠᱟᱱᱟ ᱵᱚ, ᱢᱮᱱᱠᱷᱟᱱ ᱡᱟᱦᱟᱸ ᱡᱮ ᱟᱵᱚᱣᱟᱜ ᱛᱮᱫᱚ ᱢᱮᱱᱟᱜᱼᱟ, ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ, ᱯᱩᱥ᱾ ᱡᱟᱦᱟᱸ ᱞᱮᱠᱟ ᱱᱤᱛᱚᱜ ᱦᱤᱱᱫᱤ ᱛᱮ ᱡᱩᱫᱤ ᱵᱚᱱ ᱢᱮᱱᱟ, ᱫᱤᱠᱩ ᱛᱮ, ᱮᱱᱠᱷᱟᱱ ᱫᱚ ᱠᱟᱨᱛᱤᱠ ᱯᱩᱨᱱᱤᱢᱟ᱾ ᱟᱨ ᱡᱩᱫᱤ ᱤᱝᱨᱮᱡᱤ ᱠᱮᱞᱮᱱᱰᱟᱨ ᱵᱚᱱ ᱪᱟᱞᱟᱜᱼᱟ, ᱮᱱᱠᱷᱟᱱ ᱫᱚ ᱱᱚᱵᱷᱮᱢᱵᱚᱨ ᱠᱚ ᱢᱮᱱᱮᱫᱟ᱾ ᱟᱫᱚ ᱚᱱᱟᱛᱮ ᱟᱵᱚᱣᱟᱜ ᱞᱮᱠᱷᱟ ᱛᱮᱜᱮ ᱱᱟᱦᱟᱜ ᱱᱚᱣᱟ ᱫᱚᱵᱚᱱ ᱴᱷᱟᱹᱣᱠᱟᱹ ᱟᱠᱟᱫ ᱥᱚᱦᱨᱟᱭ ᱵᱚᱸᱜᱟ ᱠᱩᱱᱟᱹᱢᱤ᱾ ᱟᱪᱪᱷᱟ, ᱴᱷᱤᱠ ᱜᱮᱭᱟ, ᱚᱸᱰᱮ ᱵᱩᱡᱽ ᱠᱮᱫᱟ ᱯᱮ᱾ ᱟᱪᱪᱷᱟ, ᱛᱤᱦᱤᱧ ᱦᱟᱸᱜ ᱚᱱᱩᱥᱴᱷᱟᱱ ᱞᱮᱠᱟᱛᱮ ᱡᱟᱦᱟᱸ ᱦᱩᱭᱩᱜ ᱠᱟᱱᱟ, ᱢᱟᱨᱟᱝ ᱱᱮᱣᱛᱟ ᱯᱮᱲᱟ ᱞᱮᱠᱟᱛᱮ ᱚᱠᱚᱭ ᱦᱤᱡᱩᱜ ᱠᱟᱱᱟ? ᱱᱚᱝᱠᱟ ᱠᱟᱱᱟ ᱱᱟᱦᱟᱜ, ᱱᱤᱛᱚᱜ ᱱᱚᱜᱼᱚᱭ ᱠᱷᱚᱵᱚᱨ ᱧᱟᱢ ᱟᱠᱟᱱᱟ, ᱱᱤᱛᱚᱜ ᱱᱟᱦᱟᱜ ᱠᱤᱱ ᱥᱮᱴᱮᱨᱚᱜ ᱠᱟᱱᱟ᱾ ᱛᱮᱦᱮᱧ ᱫᱚ ᱱᱟᱦᱟᱜ ᱟᱵᱚ ᱱᱤᱛᱚᱜ ᱱᱚᱝᱠᱟ ᱠᱟᱱᱟ, ᱟᱵᱚ ᱫᱚ ᱱᱟᱦᱟᱜ ᱱᱮᱣᱛᱟ ᱫᱚ ᱱᱟᱦᱟᱜ ᱵᱟᱵᱚᱱ ᱮᱢ ᱟᱠᱟᱫ ᱠᱚᱣᱟ ᱯᱮᱲᱟ ᱠᱚ, ᱦᱮᱸ ᱪᱮ? ᱟᱪᱪᱷᱟ᱾ ᱢᱮᱱᱠᱷᱟᱱ ᱡᱟᱦᱟᱸ ᱛᱤᱱᱟᱹᱜ ᱜᱮ ᱡᱮᱜᱮᱛ ᱡᱟᱠᱟᱛ ᱨᱮ ᱡᱟᱦᱟᱸ ᱞᱮᱠᱟ ᱱᱤᱛᱚᱜ ᱟᱹᱞᱤᱧ ᱡᱟᱦᱟᱸ ᱱᱚᱝᱠᱟ ᱞᱤᱧ ᱱᱮᱣᱛᱟᱭᱮᱫ ᱠᱚᱣᱟ, ᱱᱚᱣᱟ ᱠᱚ ᱟᱸᱡᱚᱢ ᱧᱟᱢ ᱠᱟᱛᱮ ᱡᱚᱛᱚ ᱜᱮᱠᱚ ᱦᱤᱡᱩᱜ ᱠᱟᱱᱟ᱾ ᱡᱟᱦᱟᱸᱭ ᱜᱮ ᱨᱟᱡᱽᱟᱹᱨᱤ ᱥᱟᱞᱟᱜ ᱡᱚᱲᱟᱣ ᱢᱮᱱᱟᱜ ᱟᱠᱟᱫ ᱠᱚ, ᱪᱮ ᱥᱚᱢᱟᱡᱽ ᱟᱹᱨᱤ ᱥᱟᱞᱟᱜ ᱢᱮᱱᱟᱜ ᱟᱠᱟᱫ ᱠᱚ, ᱪᱮ ᱫᱷᱚᱨᱚᱢ ᱱᱤᱛᱤ ᱨᱮ ᱢᱮᱱᱟᱜ ᱟᱠᱟᱫ ᱠᱚ, ᱡᱚᱛᱚ ᱠᱚᱜᱮ ᱱᱚᱰᱮ ᱫᱚ ᱥᱟᱹᱜᱩᱱ ᱫᱟᱨᱟᱢ᱾ ᱟᱨ ᱛᱮᱦᱮᱧ ᱱᱤᱛᱚᱜ ᱠᱷᱚᱵᱚᱨ ᱧᱟᱢ ᱟᱠᱟᱱᱟ, ᱱᱤᱛᱚᱜ ᱱᱟᱦᱟᱜ ᱟᱵᱚ ᱥᱤᱨᱟᱹ ᱢᱚᱱᱛᱨᱤ, ᱡᱷᱟᱲᱠᱷᱚᱸᱰ ᱯᱚᱱᱚᱛ ᱨᱤᱱᱤᱡ ᱥᱤᱨᱟᱹ ᱢᱚᱱᱛᱨᱤ ᱢᱟᱱᱚᱛᱟᱱ ᱜᱚᱢᱠᱮ ᱦᱮᱢᱚᱱᱛ ᱥᱚᱨᱮᱱ ᱛᱤᱠᱤᱱ ᱱᱤᱛᱚᱜ ᱨᱟᱸᱪᱤ ᱠᱷᱚᱱᱟᱜ ᱫᱚᱠᱤᱱ ᱚᱰᱚᱠ ᱟᱠᱟᱱᱟ ᱟᱨ ᱱᱤᱛᱚᱜ ᱟᱹᱠᱤᱱᱟᱜ ᱦᱮᱞᱤᱠᱚᱯᱴᱟᱨ ᱚᱸᱰᱮ ᱠᱷᱚᱱ ᱫᱚ ᱩᱰᱟᱹᱣ ᱟᱠᱟᱱᱟ ᱟᱨ ᱟᱹᱰᱤ ᱞᱚᱜᱚᱱ ᱱᱤᱛᱚᱜ ᱟᱵᱚ ᱠᱚ ᱛᱟᱞᱟᱨᱮ ᱟᱹᱠᱤᱱ ᱠᱤᱱ ᱥᱮᱴᱮᱨᱚᱜ ᱠᱟᱱᱟ᱾ ᱩᱱᱠᱤᱱ ᱦᱚᱸ ᱱᱟᱜ ᱱᱤᱛᱚᱜ ᱫᱚ ᱱᱚᱜᱼᱚᱭ ᱡᱷᱟᱲᱠᱷᱚᱸᱰ ᱯᱚᱱᱚᱛ ᱨᱮ ᱤᱞᱮᱠᱥᱚᱱ ᱪᱟᱞᱟᱜ ᱠᱟᱱᱟ, ᱟᱪᱟᱨ ᱥᱚᱝᱦᱤᱛᱟ ᱢᱮᱱᱟᱜᱼᱟ, ᱚᱱᱟ ᱤᱫᱤ ᱠᱟᱛᱮ ᱫᱚ ᱢᱚᱧᱪ ᱨᱮᱫᱚ ᱵᱟᱹᱠᱤᱱ ᱨᱟᱠᱟᱵ ᱫᱟᱲᱮᱭᱟᱜᱼᱟ᱾ ᱢᱮᱱᱠᱷᱟᱱ ᱵᱚᱸᱜᱟ ᱵᱩᱨᱩ ᱴᱷᱮᱱ ᱠᱚ ᱡᱚᱦᱟᱨ ᱠᱟᱛᱮ ᱟᱹᱠᱤᱱ ᱠᱤᱱ ᱱᱚᱰᱮ ᱠᱷᱚᱱᱟᱜ ᱞᱩᱜᱩ ᱵᱟᱵᱟ ᱞᱩᱜᱩ ᱟᱭᱳᱣᱟᱜ ᱥᱟᱶᱛᱮ ᱟᱨᱚ ᱵᱚᱸᱜᱟ ᱵᱩᱨᱩ ᱠᱚᱣᱟᱜ ᱛᱷᱩᱢ ᱫᱟᱲᱮ ᱟᱛᱟᱝ ᱟᱸᱡᱽᱞᱮ ᱞᱟᱹᱜᱤᱫ ᱛᱮᱦᱮᱧ ᱟᱹᱠᱤᱱ ᱱᱚᱰᱮ ᱠᱤᱱ ᱦᱤᱡᱩᱜ ᱠᱟᱱᱟ᱾ ᱟᱪᱪᱷᱟ, ᱟᱪᱪᱷᱟ, ᱟᱪᱪᱷᱟ᱾ ᱟᱭᱢᱟ ᱟᱭᱢᱟ ᱥᱟᱨᱦᱟᱣ ᱜᱚᱢᱠᱮ᱾ ᱢᱩᱪᱟᱹᱫ ᱨᱮ ᱟᱨ ᱢᱤᱫ ᱫᱷᱟᱣ ᱟᱢᱟᱜ ᱩᱯᱨᱩᱢ ᱞᱟᱹᱭ ᱢᱮ᱾ ᱢᱤᱫ ᱫᱷᱟᱣ ᱢᱟᱧ ᱠᱩᱞᱤ ᱤᱧᱟᱹᱜ ᱧᱩᱛᱩᱢ ᱫᱚ ᱱᱟᱦᱟᱜ ᱥᱩᱨᱮᱱᱫᱨᱚ ᱴᱩᱰᱩ, ᱞᱩᱜᱩ ᱵᱩᱨᱩ ᱜᱚᱰᱮᱛ᱾ ᱟᱪᱪᱷᱟ, ᱢᱟ ᱛᱚᱵᱮ ᱮᱱᱠᱷᱟᱱ ᱡᱚᱦᱟᱨ᱾ ᱡᱚᱦᱟᱨ᱾ ᱵᱟ ᱟᱹᱞᱤᱧᱟᱜ ᱡᱚᱱᱚᱢ ᱟᱲᱟᱝ ᱛᱮ ᱢᱚᱴ ᱵᱟᱨ ᱯᱚᱫ ᱠᱷᱟᱴᱚ ᱢᱚᱪᱚᱢ ᱛᱮ ᱫᱩᱨᱟᱝ ᱞᱤᱧ ᱟᱭᱚᱢ ᱥᱟᱰᱮᱭᱟᱯᱮ ᱠᱟᱱᱟ᱾ ᱛᱚ ᱚᱲᱟᱜ ᱵᱚᱱ ᱜᱟᱡᱤ ᱵᱟᱨ ᱯᱚᱫ ᱤᱧ ᱜᱟᱡᱤᱜᱼᱟ, ᱤᱱᱟᱹ ᱫᱚ ᱥᱟᱱᱛᱟᱲ ᱞᱮᱝᱜᱩᱭᱮᱡᱽ ᱛᱮᱜᱮ᱾ ᱨᱚᱦᱚᱲ ᱥᱮᱜᱟᱢ ᱥᱟᱫᱟ ᱠᱟᱜᱚᱡᱽ ᱯᱮᱨᱮᱡ ᱢᱮᱱᱟᱜ ᱱᱟᱜᱟᱢ ᱠᱟᱹᱨᱤ᱾ ᱚᱞ ᱢᱮᱥᱮ ᱟᱹᱫᱤᱢ, ᱚᱞ ᱢᱮᱥᱮ ᱟᱹᱫᱤᱢ, ᱟᱜᱟᱢ ᱱᱟᱜᱟᱢ ᱨᱮᱭᱟᱜ ᱛᱚᱱᱚᱞ ᱯᱩᱛᱷᱤ᱾ ᱮᱴᱟᱜ ᱵᱟᱦᱟ ᱫᱚ ᱵᱟᱵᱚ ᱨᱮᱵᱮᱫᱟ ᱥᱟᱨᱡᱚᱢ ᱵᱟᱦᱟ ᱢᱮᱱᱛᱮ, ᱴᱟᱺᱰᱤ ᱴᱤᱠᱚ ᱨᱮᱫᱚ ᱵᱚ ᱨᱟᱡᱟᱴᱟ ᱡᱚᱱᱚᱢ ᱟᱲᱟᱝ ᱨᱮᱜᱮ᱾ ᱡᱚᱱᱚᱢ ᱟᱸᱡᱚᱢ ᱡᱚᱱᱚᱢ ᱞᱤᱫᱤᱧ, ᱡᱚᱱᱚᱢ ᱟᱢ ᱜᱚᱭᱚᱝ ᱠᱤᱫᱤᱧ ᱜᱚ᱾ ᱡᱚᱱᱚᱢ ᱟᱸᱡᱚᱢ ᱡᱚᱱᱚᱢ ᱫᱩᱞ ᱨᱮᱵᱤᱱᱤ ᱦᱟᱨᱟᱞᱤᱧ ᱜᱚ᱾ ᱵᱷᱩᱢᱤᱡ ᱡᱟᱹᱛᱤ ᱥᱚᱱᱟ ᱵᱟᱠᱷᱳᱞ ᱨᱮᱵᱤᱱᱤ ᱦᱟᱨᱟᱞᱤᱧ ᱜᱚ᱾ ᱡᱟᱱᱟᱢ ᱢᱟᱧ ᱜᱚ, ᱡᱟᱱᱟᱢ ᱟᱯᱩᱧ ᱜᱚ, ᱡᱟᱱᱟᱢ ᱢᱟᱧ ᱜᱚ, ᱡᱟᱱᱟᱢ ᱟᱯᱩᱧ ᱜᱚ, ᱡᱟᱱᱟᱢ ᱢᱟᱧ ᱜᱚ, ᱡᱟᱱᱟᱢ ᱟᱯᱩᱧ ᱜᱚ, ᱠᱤᱨᱤᱧ ᱟᱹᱧ ᱵᱤᱱ ᱫᱟᱜᱚ ᱛᱚᱱᱚᱞ ᱛᱟᱵᱩᱱ ᱫᱚ᱾ ᱡᱟᱱᱟᱢ ᱢᱟᱧ ᱜᱚ, ᱡᱟᱱᱟᱢ ᱟᱯᱩᱧ ᱜᱚ, ᱠᱤᱨᱤᱧ ᱟᱹᱧ ᱵᱤᱱ ᱫᱟᱜᱚ ᱛᱚᱱᱚᱞ ᱛᱟᱵᱩᱱ ᱫᱚ᱾ ᱤᱱᱟᱹ ᱯᱚᱨᱮᱛᱮ ᱚᱰᱚᱠ ᱢᱚᱡᱽ ᱠᱟᱨᱟᱢ ᱫᱩᱨᱟᱹᱝ ᱞᱤᱧ ᱟᱸᱡᱚᱢ ᱥᱟᱰᱮ ᱟᱯᱮᱭᱟ᱾ ᱵᱷᱟᱨᱚᱛ ᱫᱤᱥᱚᱢ ᱛᱟᱞᱟᱨᱮ ᱢᱮᱱᱟᱜ ᱵᱚᱱᱟ ᱵᱮᱰᱮ ᱡᱟᱹᱛᱤ᱾ ᱵᱷᱟᱨᱚᱛ ᱫᱤᱥᱚᱢ ᱛᱟᱞᱟᱨᱮ ᱢᱮᱱᱟᱜ ᱵᱚᱱᱟ ᱵᱮᱰᱮ ᱡᱟᱹᱛᱤ᱾ ᱡᱟᱹᱛᱤ ᱛᱟᱵᱚᱱ ᱫᱚ ᱜᱚᱨᱤᱞᱟᱹ ᱢᱟᱞᱟ᱾ ᱡᱟᱹᱛᱤ ᱛᱟᱵᱚᱱ ᱫᱚᱜᱚ ᱨᱤᱞᱟᱹᱢᱟᱞᱟ, ᱠᱤᱲᱤ ᱛᱟᱵᱚᱱ ᱫᱚᱜᱚ ᱵᱟᱨᱚ ᱵᱚᱨᱚ᱾ ᱡᱟᱹᱛᱤ ᱛᱟᱵᱚᱱ ᱫᱚᱜᱚ ᱨᱤᱞᱟᱹᱢᱟᱞᱟ, ᱡᱟᱹᱛᱤ ᱛᱟᱵᱚᱱ ᱫᱚᱜᱚ ᱨᱤᱞᱟᱹᱢᱟᱞᱟ, ᱠᱤᱲᱤ ᱛᱟᱵᱚᱱ ᱫᱚᱜᱚ ᱵᱟᱨᱚ ᱵᱚᱨᱚ᱾ ᱦᱟᱥᱟ ᱢᱮᱱᱟᱜ, ᱵᱷᱟᱥᱟ ᱢᱮᱱᱟᱜ, ᱥᱚᱸᱜᱮ ᱛᱮᱜᱮ ᱥᱩᱥᱱᱩ ᱫᱩᱨᱟᱹᱝ᱾ ᱦᱟᱥᱟ ᱢᱮᱱᱟᱜ, ᱵᱷᱟᱥᱟ ᱢᱮᱱᱟᱜ, ᱥᱚᱸᱜᱮ ᱛᱮᱜᱮ ᱥᱩᱥᱱᱩ ᱫᱩᱨᱟᱹᱝ᱾ ᱥᱩᱥᱱᱟᱵᱩ ᱫᱩᱨᱟᱹᱝ ᱟᱵᱩ ᱥᱚᱢᱚᱭ ᱥᱚᱢᱚᱭ ᱨᱮᱜᱮ᱾ ᱥᱩᱥᱱᱟᱵᱩ ᱫᱩᱨᱟᱹᱝ ᱟᱵᱩ ᱥᱚᱢᱚᱭ ᱥᱚᱢᱚᱭ ᱨᱮᱜᱮ᱾ ᱡᱚᱛᱚ ᱫᱤᱱ ᱫᱚ ᱛᱟᱵᱩᱱᱟ ᱢᱮᱱᱮ ᱥᱚᱢᱚᱭ ᱦᱚᱸᱜᱮ᱾ ᱥᱩᱥᱱᱟᱵᱩ ᱫᱩᱨᱟᱹᱝ ᱟᱵᱩ ᱥᱚᱢᱚᱭ ᱥᱚᱢᱚᱭ ᱨᱮᱜᱮ᱾ ᱥᱩᱥᱱᱟᱵᱩ ᱫᱩᱨᱟᱹᱝ ᱟᱵᱩ ᱥᱚᱢᱚᱭ ᱥᱚᱢᱚᱭ ᱨᱮᱜᱮ᱾ ᱡᱚᱛᱚ ᱫᱤᱱ ᱫᱚ ᱛᱟᱵᱩᱱᱟ ᱢᱮᱱᱮ ᱥᱚᱢᱚᱭ ᱦᱚᱸᱜᱮ᱾ ᱮᱱᱟᱞᱚᱜ ᱛᱮ ᱚᱰᱚᱠ ᱢᱚᱡᱽ ᱞᱤᱧ ᱡᱩᱲᱤ ᱛᱩᱨᱟᱹᱡ ᱛᱟᱱᱟ᱾ ᱤᱞᱮᱱᱟᱵᱩ ᱫᱷᱟᱹᱨᱛᱤ ᱛᱟᱞᱟ, ᱢᱮᱱᱟᱵᱩᱱᱟ ᱦᱮᱞᱟ ᱵᱮᱞᱟ᱾ ᱤᱞᱮᱱᱟᱵᱩ ᱫᱷᱟᱹᱨᱛᱤ ᱛᱟᱞᱟ, ᱢᱮᱱᱟᱵᱩᱱᱟ ᱦᱮᱞᱟ ᱵᱮᱞᱟ᱾ ᱦᱟᱭ ᱨᱮ ᱢᱚᱱ ᱠᱟᱨᱚᱱ, ᱚᱨᱮ ᱡᱤᱵᱚᱱ ᱠᱟᱨᱚᱱ᱾ ᱢᱮᱱ ᱡᱟᱹᱯᱤᱫ ᱡᱟᱱ ᱨᱮ ᱫᱚ ᱪᱤᱠᱟᱹᱵᱩ ᱯᱩᱨᱩᱱ᱾ ᱦᱟᱭ ᱨᱮ ᱢᱚᱱ ᱠᱟᱨᱚᱱ, ᱚᱨᱮ ᱡᱤᱵᱚᱱ ᱠᱟᱨᱚᱱ᱾ ᱢᱮᱱ ᱡᱟᱹᱯᱤᱫ ᱡᱟᱱ ᱨᱮ ᱫᱚ ᱪᱤᱠᱟᱹᱵᱩ ᱯᱩᱨᱩᱱ᱾ ᱢᱟᱹᱱᱢᱤ ᱡᱤᱵᱚᱱ ᱪᱟᱞᱟᱣ ᱞᱮᱱᱟ, ᱠᱟᱢᱩᱛᱟᱱᱟ ᱫᱷᱤᱨᱤ ᱞᱮᱠᱟ᱾ ᱢᱟᱹᱱᱢᱤ ᱡᱤᱵᱚᱱ ᱪᱟᱞᱟᱣ ᱞᱮᱠᱟ, ᱠᱟᱢᱩᱛᱟᱱᱟ ᱫᱷᱤᱨᱤ ᱞᱮᱠᱟ᱾ ᱦᱟᱭ ᱨᱮ ᱡᱤᱵᱚᱱ ᱠᱟᱨᱚᱱ, ᱚᱦᱚᱨᱮ ᱡᱤᱵᱚᱱ ᱠᱟᱨᱚᱱ᱾ ᱢᱮᱱ ᱡᱟᱹᱯᱤᱫ ᱡᱟᱱ ᱨᱮ ᱛᱮᱫᱚ ᱪᱤᱠᱟᱹ ᱵᱩ ᱩᱯᱨᱩᱢ? ᱢᱮᱱ ᱡᱟᱹᱯᱤᱫ ᱡᱟᱱ ᱨᱮᱫᱚ ᱪᱤᱠᱟᱹ ᱵᱩ ᱩᱯᱨᱩᱢ? ᱥᱟᱨᱟᱢᱟᱞᱤ ᱡᱚᱛᱚ ᱠᱚᱜᱮ ᱚᱰᱚᱠ ᱢᱟᱥᱟ ᱢᱩᱪᱟᱹᱫ ᱨᱮ ᱥᱤᱵᱤᱞ ᱡᱚᱦᱟᱨ᱾ ᱡᱚᱦᱟᱨ, ᱟᱹᱞᱤᱧ ᱥᱟᱶᱛᱮ ᱦᱚᱸ ᱡᱚᱦᱟᱨ᱾